ᱤᱧ ᱢᱮᱛᱟᱫ ᱢᱤᱭᱟᱹᱧ ᱟᱹᱨᱩᱵ ᱜᱮ ᱱᱟᱦᱟᱜ᱾ ᱵᱟᱥ ᱯᱷᱳᱴᱳ ᱞᱟᱹᱜᱤᱫ ᱜᱮ᱾ ᱟᱹᱨᱩᱵ ᱜᱮ, ᱱᱚᱣᱟ ᱫᱚ ᱟᱹᱨᱩᱵ ᱜᱮ, ᱵᱩᱡᱷᱟᱹᱣ᱾ ᱱᱚᱣᱟ ᱪᱮᱫ ᱞᱮᱠᱟ ᱞᱟᱜᱟᱭ ᱞᱮᱭᱟ ᱠᱚ ᱠᱚᱢᱤᱴᱤ ᱠᱚᱲᱟ, ᱧᱮᱞ ᱯᱮ᱾ ᱡᱚᱦᱟᱨ ᱜᱮ ᱡᱚᱛᱚ ᱠᱚ, ᱟᱨ ᱱᱟᱣᱟ ᱵᱞᱚᱜ ᱨᱮ ᱟᱯᱮ ᱡᱚᱛᱚ ᱦᱚᱲᱟᱜ ᱥᱟᱹᱜᱩᱱ ᱫᱟᱨᱟᱢ᱾ ᱛᱚ ᱪᱚᱞᱚ ᱪᱟᱞᱟᱜ ᱟᱵᱚᱱ ᱯᱟᱛᱟ ᱧᱮᱞ, ᱟᱨ ᱚᱠᱟ ᱯᱟᱛᱟ ᱧᱮᱞ ᱪᱟᱞᱟᱣ ᱟᱠᱟᱱᱟᱞᱮ ᱚᱱᱟ ᱫᱚ ᱟᱯᱮ ᱢᱟᱲᱟᱝ ᱥᱮᱫ ᱵᱷᱤᱰᱤᱭᱳ ᱨᱮᱯᱮ ᱴᱷᱤᱠᱟᱹ ᱫᱟᱲᱮᱭᱟᱜᱼᱟ ᱱᱟᱦᱟᱜ᱾ ᱪᱚᱞᱚ ᱛᱚᱵᱮ ᱯᱟᱛᱟ ᱧᱮᱞ ᱵᱚᱱ ᱪᱟᱞᱟᱣ ᱞᱮᱱ ᱜᱮ, ᱱᱤᱭᱟᱹ ᱥᱮᱨᱢᱟ ᱯᱨᱚᱛᱷᱚᱢ ᱯᱟᱛᱟ᱾ ᱢᱟ, ᱢᱟ, ᱞᱚᱜᱚᱱ ᱫᱷᱟᱨᱟ᱾ ᱟᱨ ᱞᱚᱞᱚ ᱟᱠᱟᱱ ᱥᱮ ᱵᱟᱝ ᱫᱟᱜ? ᱨᱮᱭᱟᱲ ᱟᱠᱟᱱ ᱠᱷᱟᱱ ᱫᱚ ᱵᱟᱝ ᱟᱹᱧ᱾ ᱞᱚᱞᱚ ᱟᱠᱟᱱᱟ᱾ ᱨᱮᱭᱟᱲ ᱠᱚᱫᱚ ᱵᱟᱝ᱾ ᱞᱚᱞᱚ ᱜᱮᱭᱟ᱾ ᱞᱚᱞᱚ ᱜᱮᱭᱟ᱾ ᱪᱮᱫ ᱮᱢ ᱵᱷᱟᱹᱵᱤᱜ ᱠᱟᱱᱟ? ᱨᱮᱭᱟᱲ ᱦᱚᱪᱚᱭᱤᱧᱟ ᱱᱟ᱾ ᱵᱟᱝ, ᱞᱚᱞᱚ ᱜᱮᱭᱟ᱾ ᱢᱟᱥᱮ ᱱᱟᱜ᱾ ᱤᱧ ᱢᱮᱛᱟᱫ ᱢᱤᱭᱟᱹᱧ ᱟᱹᱨᱩᱵ ᱜᱮ ᱱᱟᱦᱟᱜ᱾ ᱦᱮᱸ, ᱱᱚᱣᱟ ᱫᱚ ᱟᱹᱨᱩᱵ ᱜᱮ, ᱵᱩᱡᱷᱟᱹᱣ᱾ ᱵᱟᱹᱦᱩ ᱫᱚ ᱱᱤᱝᱠᱟᱹ ᱛᱮᱜᱮ ᱱᱟᱦᱟᱜ ᱛᱟᱭᱚᱢ ᱦᱚᱪᱚ ᱞᱟᱝᱟᱭ ᱱᱟᱦᱟᱜ᱾ ᱥᱟᱹᱨᱤ ᱜᱮ᱾ ᱟᱨ ᱮᱜᱮᱨ ᱢᱮᱭᱟ᱾ ᱟᱫᱚ ᱛᱟᱭᱚᱢ ᱦᱚᱪᱚ ᱵᱩᱫᱷᱤ ᱨᱮᱜᱮ ᱢᱮᱱᱟᱢᱟ, ᱦᱮᱸ ᱪᱮ? ᱡᱚᱛᱚᱣᱟᱜ ᱪᱟᱵᱟ ᱞᱮᱱ ᱜᱮ, ᱚᱱᱟ ᱠᱮ ᱵᱟᱫ ᱱᱟᱦᱟᱜ ᱮᱢ ᱤᱫᱤ ᱞᱤᱧᱟ᱾ ᱦᱳᱭ, ᱞᱚᱜᱚᱱ, ᱵᱟᱠᱷᱟᱱ ᱫᱟᱜ ᱨᱤᱧ ᱫᱚᱦᱚ ᱠᱟᱜ ᱠᱟᱱᱟ ᱱᱟᱦᱟᱜ᱾ ᱟᱨ ᱱᱚᱰᱮ ᱢᱟᱨᱟᱝ ᱵᱟᱹᱦᱩ ᱟᱞᱮ ᱫᱚ ᱠᱟᱴᱠᱚᱢ ᱮᱫ ᱞᱮᱭᱟᱭ, ᱟᱨ ᱟᱞᱮ ᱴᱷᱮᱱ ᱩᱱᱟᱹᱜ ᱰᱷᱮᱨ ᱯᱩᱭᱥᱟᱹ ᱵᱟᱹᱱᱩᱜᱼᱟ᱾ ᱟᱫᱚ ᱤᱭᱩᱴᱤᱭᱩᱵ ᱟᱢ ᱧᱮᱧᱮᱞ ᱠᱟᱱ ᱠᱷᱟᱱ ᱫᱚ ᱞᱚᱜᱚᱱ ᱫᱷᱟᱨᱟ ᱯᱩᱭᱥᱟᱹ ᱠᱚ ᱪᱟᱯᱟᱫ ᱠᱟᱛᱮ ᱤᱢᱟᱹᱧ ᱢᱮ, ᱛᱟᱠᱤ ᱤᱧ ᱵᱟᱹᱦᱩ ᱠᱮ ᱱᱤᱝᱠᱟᱹ ᱠᱟᱴᱠᱚᱢ ᱵᱟᱲᱟ ᱡᱚᱦᱚᱜ ᱤᱧ ᱮᱢ ᱟᱭᱟ᱾ ᱟᱹᱰᱤ ᱠᱚᱥᱴᱚ ᱜᱮ ᱯᱩᱭᱥᱟᱹ ᱦᱟᱜ ᱫᱚ᱾ ᱧᱮᱞᱮᱫ ᱟᱢ ᱥᱮ ᱤᱭᱩᱴᱤᱭᱩᱵ? ᱢᱟ, ᱡᱚᱭ ᱴᱷᱮᱱ ᱫᱚ᱾ ᱱᱤᱝᱠᱟᱹᱢ ᱟᱹᱨᱩᱵ ᱵᱟᱹᱦᱩ ᱛᱟᱹᱨᱤ ᱛᱮ ᱦᱩᱰᱤᱧ ᱜᱮᱭᱟ᱾ ᱥᱟᱹᱨᱤ ᱠᱟᱛᱷᱟ ᱜᱮ ᱫᱚ ᱦᱮᱸ ᱵᱟᱪᱮ᱾ ᱪᱮ? ᱢᱟᱥᱮ᱾ ᱱᱤᱝᱠᱟᱹ ᱟᱹᱨᱩᱵ ᱟᱹᱨᱩᱵ ᱛᱮᱜᱮ ᱟᱢ ᱫᱚ ᱱᱟᱦᱟᱜ ᱜᱷᱟᱹᱲᱤ ᱠᱚ ᱟᱢ ᱪᱟᱵᱟᱜᱼᱟ᱾ ᱢᱟᱨᱟᱝ ᱢᱟᱨᱟᱝ ᱟᱜ ᱛᱷᱟᱹᱨᱤ ᱦᱟᱛᱟᱣ ᱠᱟᱜ ᱢᱮ᱾ ᱵᱟᱝᱟ, ᱤᱭᱟᱹ ᱠᱚᱨᱮ ᱜᱳᱞ ᱜᱳᱞ ᱠᱚ ᱫᱚᱦᱚ ᱠᱟᱜ ᱫᱚᱠᱚ᱾ ᱚᱱᱮ ᱚᱱᱠᱟᱱᱟᱜ ᱛᱷᱟᱹᱨᱤ ᱦᱟᱛᱟᱣ ᱠᱟᱜ ᱢᱮ᱾ ᱞᱟᱹᱰᱩ ᱠᱚᱠᱚ ᱫᱚᱦᱚ ᱠᱟᱜ ᱫᱚ᱾ ᱦᱳᱭ, ᱦᱳᱭ, ᱦᱳᱭ᱾ ᱦᱟᱯᱮ ᱥᱩᱱᱩᱢ ᱠᱚᱠᱚ ᱚᱡᱚᱜ ᱧᱚᱜ ᱠᱚᱣᱟ᱾ ᱢᱤᱫᱴᱮᱱ ᱵᱚᱰᱤ ᱞᱳᱥᱚᱱ ᱤᱧ ᱞᱟᱜᱟᱣᱟ ᱤᱧ ᱫᱚ᱾ ᱵᱚᱰᱤ ᱞᱳᱥᱚᱱ ᱵᱟᱢ ᱢᱮᱱᱮᱜᱼᱟ? ᱢᱮᱱᱟᱜ ᱜᱮᱭᱟ, ᱚᱱᱟ ᱦᱚᱸ ᱢᱮᱱᱟᱜ ᱜᱮᱭᱟ᱾ ᱵᱚᱰᱤ ᱞᱳᱥᱚᱱ ᱞᱟᱜᱟᱣ ᱢᱮ᱾ ᱟᱫᱚ ᱚᱱᱟ ᱫᱚ ᱵᱟᱠᱚ ᱞᱟᱜᱟᱣ ᱟᱠᱟᱫ ᱫᱚ᱾ ᱯᱩᱨᱟᱹ ᱢᱟᱢᱟ ᱟᱨᱛᱷ ᱨᱮᱭᱟᱜ ᱚᱱᱟ ᱦᱚᱸ᱾ ᱟᱪᱪᱷᱟ᱾ ᱵᱨᱟᱱᱰᱮᱰ, ᱢᱟᱥᱮ ᱧᱮᱞᱮ ᱯᱮ᱾ ᱟᱫᱚ ᱟᱹᱨᱩᱵ ᱢᱮ, ᱪᱮᱠᱟ ᱚᱸᱰᱮ ᱛᱷᱤᱨ ᱮᱱᱟ? ᱱᱤᱛᱚᱝ ᱜᱮ ᱢᱮᱱ ᱜᱮ ᱟᱹᱨᱩᱵ ᱜᱮᱭᱟ, ᱟᱨ ᱪᱮᱫ ᱞᱮ ᱢᱮᱱ? देखो, ये बेईमानी हो रहा है यार, हम बेईमानी हो रहा है। ए, हम थोड़ी कमाते ᱵᱟᱭ ᱠᱟᱹᱢᱤ ᱠᱟᱱᱟ, ᱠᱟᱹᱢᱤ ᱞᱮᱠᱷᱟᱱ ᱥᱟᱹᱲᱤ ᱱᱟᱦᱟᱜ ᱦᱟᱛᱟᱣ ᱟᱢᱟ᱾ ᱦᱟᱛᱟᱣ ᱟᱢᱟᱹᱧ᱾ ᱠᱟᱹᱢᱤ ᱧᱚᱜ ᱵᱟᱭ ᱦᱮᱡ ᱞᱮᱱ? ᱜᱚᱜᱟᱭ ᱢᱮ, ᱢᱮᱛᱟᱭ ᱢᱮ ᱠᱤᱨᱤᱧ ᱟᱢᱟᱹᱧ ᱦᱟᱸᱜ ᱞᱩᱢᱟᱹᱝ ᱥᱟᱹᱲᱤ, ᱠᱟᱹᱢᱤ ᱧᱟᱢ ᱞᱮᱠᱷᱟᱡ ᱫᱚ᱾ ᱦᱳᱭ᱾ ᱟᱪᱪᱷᱟ, ᱴᱷᱤᱠ ᱜᱮᱭᱟ ᱛᱚᱵᱮ, ᱦᱟᱯᱮ ᱞᱩᱢᱟᱹᱝ ᱥᱟᱹᱲᱤ ᱫᱚ ᱵᱟᱭ ᱦᱮᱡ ᱪᱮ, ᱟᱹᱰᱤ ᱫᱟᱢᱟᱜ ᱜᱮ᱾ ᱦᱳᱭ ᱛᱚᱵᱮ ᱢᱟ᱾ ᱦᱳᱭ᱾ ᱟᱫᱚ ᱟᱹᱰᱤ ᱥᱟᱺᱜᱤᱧ ᱜᱮ ᱛᱟᱲᱟᱢ ᱫᱚ ᱵᱩᱡᱷᱟᱹᱜᱼᱟ᱾ ᱫᱷᱤᱱᱟᱹᱝ ᱟᱹᱰᱤ ᱵᱩᱫᱷᱤᱭᱟ᱾ ᱟᱢᱟᱜ ᱟᱹᱨᱩᱵ ᱢᱮ, ᱪᱮᱠᱟᱢ ᱥᱟᱵ ᱟᱠᱟᱫᱤᱧᱟ? ᱟᱢ ᱜᱮᱢ ᱥᱮᱬᱟ ᱜᱮ, ᱤᱧ ᱡᱮ ᱦᱳᱭ, ᱚᱱᱟ ᱫᱚ ᱦᱳᱭ ᱜᱮ, ᱟᱫᱚ ᱟᱹᱰᱤ ᱪᱮᱦᱨᱟ ᱵᱩᱡᱷᱟᱹᱜ ᱠᱟᱱᱟ, ᱱᱚᱣᱟ ᱱᱟᱣᱟ ᱱᱟᱣᱟ ᱜᱮᱛᱟᱢ ᱚᱱᱟ᱾ ᱦᱮᱸ, ᱵᱟᱠᱷᱟᱱ ᱛᱩᱫ ᱢᱮ, ᱦᱮᱸ? ᱛᱩᱫ ᱡᱚᱝ ᱢᱮ᱾ ᱛᱩᱫ ᱢᱮ, ᱛᱩᱫ ᱢᱮ, ᱜᱟᱱᱚᱜ ᱜᱮᱭᱟ᱾ ᱪᱮᱦᱨᱟᱧ ᱧᱮᱞ ᱞᱮᱜᱼᱟ᱾ ᱟᱞᱮ ᱪᱟᱞᱟᱜ ᱠᱟᱱᱟᱞᱮ ᱯᱟᱛᱟ ᱧᱮᱞ᱾ ᱪᱮᱫ ᱞᱮᱠᱟ ᱥᱟᱡᱟᱣ ᱠᱟᱜ ᱠᱚ᱾ ᱟᱨ ᱱᱤᱛᱚᱝ ᱥᱟᱰᱮ ᱠᱟᱱᱟ ᱛᱤᱱᱟᱹᱜ? 4:30᱾ 4:30, मेरे पास भी है घड़ी। 5 ᱥᱟᱰᱮ ᱠᱟᱱᱟ᱾ 5 ᱥᱟᱰᱮ ᱠᱟᱱᱟ᱾ ᱟᱞᱮ ᱫᱚ 48, हाँ, तो 4:45᱾ ᱟᱞᱮ ᱫᱚ ᱜᱷᱟᱹᱲᱤ ᱠᱚᱜ ᱜᱮᱭᱟᱞᱮ, ᱜᱷᱟᱹᱲᱤ ᱠᱚᱜ ᱠᱟᱱᱟᱞᱮ᱾ ᱟᱨ ᱥᱤᱢᱯᱚᱞ ᱥᱟ ᱞᱩᱠ ᱜᱮ, ᱱᱚᱨᱢᱟᱞ ᱞᱩᱠ ᱜᱮ ᱠᱟᱱᱟ᱾ ᱦᱳᱭ, ᱛᱟᱨᱟ ᱯᱳᱥᱴᱟᱨ, ᱟᱨ ᱡᱟᱦᱟᱸᱭ ᱠᱚ ᱩᱲᱤᱭᱟ ᱯᱟᱲᱦᱟᱣ ᱵᱟᱰᱟᱭ ᱯᱮ, ᱯᱟᱲᱦᱟᱣ ᱯᱮ, ᱟᱨ ᱡᱟᱦᱟᱸᱭ ᱠᱚ ᱤᱝᱞᱤᱥ ᱯᱟᱲᱦᱟᱣ ᱵᱟᱰᱟᱭ ᱯᱮ, ᱩᱱᱠᱩ ᱯᱟᱲᱦᱟᱣ ᱯᱮ, ᱟᱨ ᱡᱟᱦᱟᱸᱭ ᱠᱚ ᱯᱟᱲᱦᱟᱣ ᱵᱟᱯᱮ ᱵᱟᱰᱟᱭᱟ, ᱛᱚ ᱤᱧ ᱞᱟᱹᱭ ᱟᱯᱮ ᱠᱟᱹᱱᱟᱹᱧ, ᱤᱧᱟᱹᱜ ᱢᱚᱪᱟᱛᱮ ᱟᱸᱡᱚᱢ ᱯᱮ᱾ ᱛᱚ ᱟᱞᱮ ᱪᱟᱞᱟᱣ ᱞᱮᱱᱟᱞᱮ ᱛᱟᱦᱮᱸᱫ ᱵᱮᱞᱯᱩᱥ ᱡᱟᱢᱫᱟ ᱨᱮ ᱥᱮᱸᱜᱮᱞ ᱞᱮᱵᱮᱫ ᱧᱮᱞ, ᱟᱨ ᱱᱚᱣᱟ ᱫᱚ ᱤᱧᱟᱹᱜ ᱯᱨᱚᱛᱷᱚᱢ ᱫᱷᱟᱣ ᱛᱟᱦᱮᱸ ᱞᱮᱱᱟ, ᱯᱨᱚᱛᱷᱚᱢ ᱮᱠᱥᱯᱤᱨᱤᱭᱮᱱᱥ ᱛᱟᱦᱮᱸ ᱞᱮᱱᱟ ᱠᱤ ᱤᱧ ᱥᱮᱸᱜᱮᱞ ᱞᱮᱵᱮᱫ ᱧᱮᱞ ᱢᱟᱹᱧ᱾ ᱤᱧ ᱫᱚ ᱟᱹᱰᱤ ᱮᱠᱥᱟᱭᱴᱮᱰ ᱜᱮ ᱛᱟᱦᱮᱸ ᱞᱮᱱᱟᱹᱧ ᱠᱤ ᱥᱮᱸᱜᱮᱞ ᱪᱮᱫ ᱞᱮᱠᱟ ᱞᱮᱵᱮᱫᱟᱠᱚ ᱟᱹᱠᱷᱤᱨ᱾ ᱟᱨ ᱱᱚᱰᱮ ᱦᱮᱡ ᱠᱟᱛᱮ ᱤᱧ ᱧᱮᱞ ᱠᱮᱜᱼᱟᱹᱧ ᱛᱚ ᱯᱩᱨᱟᱹ ᱟᱝᱜᱽᱨᱟ ᱟᱠᱟᱜᱼᱟ ᱠᱚ, ᱟᱨ ᱚᱱᱟ ᱦᱚᱸ ᱩᱴᱠᱟᱹ ᱤᱫᱤᱭᱟᱜ ᱠᱟᱱᱟ ᱠᱚ, ᱟᱨ ᱩᱯᱟᱹᱥᱮ ᱚᱱᱟ ᱤᱣᱤᱨ ᱤᱫᱤᱭᱟᱜ ᱠᱟᱱᱟ ᱠᱚ ᱦᱟᱴᱟᱜ ᱛᱮ ᱛᱟᱦᱮᱸᱫ, ᱢᱚᱛᱞᱚᱵ ᱠᱟᱹᱡ ᱫᱚ᱾ ᱟᱨ ᱱᱚᱣᱟ ᱠᱟᱹᱦᱱᱤ ᱠᱟᱹᱡ ᱥᱚᱨᱴ ᱛᱮᱜᱮᱧ ᱞᱟᱹᱭ ᱧᱚᱜ ᱟᱯᱮ ᱠᱟᱱᱟ᱾ ᱛᱚ ᱱᱚᱣᱟ ᱨᱮᱫᱚ 9 ᱠᱷᱚᱱ 10 ᱡᱚᱱ ᱠᱚ ᱞᱮᱵᱮᱫᱟ, ᱟᱨ ᱩᱱᱠᱩ ᱡᱮ ᱢᱤᱫ ᱫᱤᱱ ᱢᱟᱲᱟᱝ ᱠᱷᱚᱱ ᱩᱯᱟᱹᱥ ᱛᱮᱠᱚ ᱛᱟᱦᱮᱱᱟ ᱟᱨ ᱵᱚᱸᱜᱟ ᱵᱩᱨᱩᱭᱟᱠᱚ ᱢᱟᱹᱡᱷᱤ ᱚᱲᱟᱜ ᱨᱮ᱾ ᱟᱨ ᱱᱚᱣᱟ ᱡᱟᱦᱟᱸ ᱟᱝᱜᱽᱨᱟ ᱧᱮᱞᱮᱫᱼᱟ ᱯᱮ ᱥᱮ, ᱱᱚᱣᱟ ᱱᱚᱨᱢᱟᱞ ᱟᱝᱜᱽᱨᱟ ᱫᱚ ᱵᱟᱝ ᱠᱟᱱᱟ, ᱱᱚᱣᱟ ᱫᱚ ᱟᱠᱚ ᱵᱩᱨᱩ ᱠᱷᱚᱱ ᱢᱤᱫᱴᱟᱝ ᱫᱟᱨᱮ ᱠᱟᱱᱟ, ᱵᱮᱨᱮᱞ ᱫᱟᱨᱮ, ᱚᱱᱟ ᱢᱟᱜ ᱠᱟᱛᱮ ᱟᱹᱜᱩ ᱟᱠᱟᱫ ᱠᱚ 10-12 ᱫᱤᱱ ᱢᱟᱲᱟᱝ ᱨᱮ, ᱟᱨ ᱚᱱᱟ ᱛᱮᱜᱮ ᱟᱠᱚ ᱱᱚᱣᱟ ᱟᱝᱜᱽᱨᱟ ᱚᱪᱚ ᱟᱠᱟᱫ ᱠᱚ᱾ ᱫᱟᱨᱮᱭᱟᱜ ᱧᱩᱛᱩᱢ ᱵᱟᱹᱧ ᱵᱟᱰᱟᱭᱟ, ᱡᱩᱫᱤ ᱵᱟᱰᱟᱭᱟᱯᱮ ᱮᱱᱠᱷᱟᱱ ᱠᱚᱢᱮᱱᱴ ᱠᱟᱛᱮ ᱞᱟᱹᱭᱟᱹᱧ ᱯᱮ᱾ ᱵᱟᱰᱟᱭ ᱜᱤᱧ ᱛᱟᱦᱮᱸᱫ, ᱟᱫᱚ ᱱᱤᱛᱚᱝ ᱫᱚᱧ ᱦᱤᱲᱤᱧ ᱟᱠᱟᱫᱼᱟ, ᱵᱟᱹᱧ ᱤᱭᱟᱹᱭᱟ, ᱞᱟᱹᱭ ᱟᱯᱮᱭᱟᱹᱧ ᱱᱟᱦᱟᱜ ᱛᱟᱭᱱᱚᱢ ᱛᱮ᱾ ᱛᱚ ᱚᱱᱟᱜᱮ ᱱᱚᱣᱟ ᱧᱮᱞᱮᱫᱼᱟ ᱯᱮ, ᱱᱚᱰᱮ ᱛᱤᱱᱟᱹᱜ ᱥᱚᱠᱛᱚ ᱵᱷᱤᱲ ᱟᱠᱟᱱᱟ, ᱟᱨ ᱱᱚᱰᱮ ᱥᱮ ᱡᱟᱭᱜᱟ ᱦᱩᱰᱤᱧ ᱦᱩᱰᱤᱧ ᱜᱮᱭᱟ ᱛᱟᱦᱮᱸᱫ, ᱟᱨ ᱦᱚᱲ ᱟᱹᱰᱤ ᱰᱷᱮᱨ ᱦᱮᱡ ᱟᱠᱟᱱᱟ ᱠᱚ, ᱛᱚ ᱥᱚᱠᱛᱚ ᱵᱷᱤᱲ ᱞᱮᱱᱟ ᱛᱟᱦᱮᱸᱫ᱾ ᱟᱨ ᱱᱤᱛᱚᱝ 5:30 ᱥᱟᱰᱮ ᱠᱟᱱᱟ, ᱟᱨ ᱱᱤᱛᱚᱝ ᱦᱚᱸ ᱟᱹᱣᱨᱤ ᱠᱚ ᱵᱚᱞᱚᱱᱟ, ᱟᱨ ᱢᱮᱱᱮᱫᱼᱟ ᱠᱚ ᱱᱤᱭᱟᱹ ᱫᱷᱟᱣ ᱫᱚ ᱟᱹᱰᱤ ᱞᱮᱴ ᱛᱮ ᱵᱚᱞᱚᱭᱮᱱᱟ ᱠᱚ ᱞᱮᱵᱮᱫ ᱠᱚ᱾ ᱟᱨ ᱦᱚᱲ ᱪᱮ ᱱᱚᱰᱮ 2 ᱵᱟᱡᱮ ᱠᱷᱚᱱ ᱛᱤᱸᱜᱩ ᱟᱠᱟᱱᱟ ᱠᱚ, ᱵᱟᱰᱟᱭᱟᱯᱮ? ᱟᱨ ᱠᱟᱹᱢᱤ ᱵᱟᱰᱟᱭ ᱯᱮ ᱛᱤᱱᱟᱹᱜ ᱟᱹᱰᱤ ᱠᱟ ᱛᱟᱦᱮᱸ ᱞᱮᱱᱟ, ᱥᱤᱨᱯ 13 ᱢᱤᱱᱤᱴᱟᱜ ᱜᱮ ᱛᱟᱦᱮᱸ ᱞᱮᱱᱟ᱾ ᱟᱠᱚ ᱦᱮᱡ ᱮᱱᱟ ᱠᱚ, ᱚᱸᱰᱮ ᱟᱹᱪᱩᱨ ᱮᱱᱟ ᱠᱚ, ᱚᱸᱰᱮ ᱞᱮᱵᱮᱫ ᱠᱮᱜᱼᱟ ᱠᱚ ᱟᱨ ᱵᱟᱥ ᱚᱰᱚᱠ ᱮᱱᱟ ᱠᱚ᱾ ᱵᱟᱥ 13 ᱢᱤᱱᱤᱴ ᱨᱮᱭᱟᱜ ᱠᱟᱹᱢᱤ ᱛᱟᱦᱮᱸ ᱞᱮᱱᱟ᱾ ᱟᱨ ᱱᱚᱰᱮ ᱦᱚᱲ 2 ᱵᱟᱡᱮ ᱠᱷᱚᱱ ᱫᱩᱲᱩᱵ ᱟᱠᱟᱱᱟ ᱠᱚ ᱯᱩᱨᱟᱹ 6 ᱵᱟᱡᱮ ᱫᱷᱟᱹᱵᱤᱡ᱾ ᱵᱟᱠᱷᱟᱡ ᱚᱱᱟ ᱵᱟᱹᱛᱤ ᱛᱟᱦᱮᱸ ᱞᱮᱱᱟ ᱛᱟᱦᱮᱸᱫ᱾ ᱯᱩᱨᱟᱹ ᱮᱥᱮᱢ ᱵᱩᱡᱷᱟᱹᱣ ᱠᱮᱜ ᱟᱢ ᱥᱟᱹᱨᱤ ᱥᱟᱹᱨᱤ ᱵᱚᱸᱜᱟ ᱴᱷᱮᱱᱮᱢ ᱫᱚᱨᱥᱚᱱ ᱮᱱ ᱞᱮᱠᱟ᱾ ᱚᱱᱟ ᱫᱚ ᱯᱟᱞᱮ ᱵᱚᱸᱜᱟ ᱦᱟᱜ ᱫᱟᱲᱮ ᱜᱮ ᱠᱟᱱᱟ᱾ ᱟᱨ ᱠᱨᱮᱡᱽ ᱧᱮᱞ ᱫᱟᱲᱮᱭᱟᱜ ᱠᱟᱱᱟ ᱯᱮ, ᱱᱚᱜᱼᱚᱭ ᱱᱚᱣᱟ ᱢᱟᱫ ᱫᱟᱨᱮ ᱨᱮᱦᱚᱸ ᱠᱚ ᱫᱮᱡ ᱟᱠᱟᱱᱟ ᱟᱨ ᱱᱚᱜᱼᱚ ᱱᱚᱣᱟ ᱪᱮ ᱰᱤᱰᱷᱟᱹᱲᱤ ᱫᱟᱨᱮ ᱛᱟᱦᱮᱸ ᱞᱮᱱᱟ, ᱪᱮ ᱱᱤᱢ ᱫᱟᱨᱮ ᱛᱟᱦᱮᱸ ᱞᱮᱱᱟ, ᱚᱱᱟ ᱨᱮᱦᱚᱸ ᱫᱮᱡ ᱟᱠᱟᱱᱟ ᱠᱚ᱾ ᱟᱨ ᱦᱚᱲᱟᱜ ᱨᱟᱹᱥᱠᱟᱹ ᱮᱠᱫᱚᱢ ᱥᱟᱛᱣᱮ ᱟᱥᱢᱟᱱ᱾ ᱥᱮᱸᱜᱮᱞ ᱞᱮᱵᱮᱫ ᱠᱚ ᱧᱮᱞ ᱵᱟᱲᱟ ᱠᱟᱛᱮ ᱟᱞᱮ ᱫᱚ ᱯᱟᱛᱟ ᱥᱮᱫ ᱞᱮ ᱪᱟᱞᱟᱣᱮᱱᱟ᱾ ᱢᱟᱞᱟ ᱠᱚᱞᱮ ᱧᱮᱞ ᱵᱟᱲᱟ ᱠᱮᱜᱼᱟ, ᱵᱟᱞᱮ ᱠᱤᱨᱤᱧ ᱞᱮᱜᱼᱟ᱾ ᱱᱚᱣᱟ ᱜᱳᱞᱜᱟᱯᱯᱟ ᱠᱚ ᱡᱚᱢ ᱵᱟᱲᱟ ᱠᱮᱜᱼᱟ ᱞᱮ, ᱤᱱᱟᱹ ᱛᱟᱨᱯᱚᱨᱮ ᱠᱚ ᱠᱷᱮᱞ ᱠᱚᱞᱮ ᱠᱷᱮᱞ ᱧᱚᱜ ᱠᱮᱜᱼᱟ ᱟᱨ ᱨᱩᱣᱟᱹᱲ ᱦᱮᱡ ᱮᱱᱟᱞᱮ ᱚᱲᱟᱜ᱾ ᱪᱚᱞᱚ, ᱟᱨᱦᱚᱸ ᱤᱱᱴᱟᱨᱮᱥᱴᱤᱝ ᱵᱞᱚᱜ ᱧᱮᱞ ᱞᱟᱹᱜᱤᱫ ᱱᱚᱣᱟ ᱪᱮᱱᱮᱞ ᱥᱟᱵᱥᱠᱨᱟᱭᱤᱵ᱾